ᱢᱩᱠᱷᱭᱚᱢᱚᱱᱛᱨᱤ ᱢᱮᱱᱟᱭᱟ ᱥᱟᱱᱛᱟᱲ, ᱨᱟᱥᱴᱨᱚᱯᱚᱛᱤ ᱢᱮᱱᱟᱭᱟ ᱥᱟᱱᱛᱟᱲ, ᱥᱚᱨᱯᱚᱧᱪ ᱢᱮᱱᱟᱜ ᱠᱚᱣᱟ ᱥᱟᱱᱛᱟᱲ, ᱣᱟᱨᱰ ᱢᱮᱢᱵᱟᱨ ᱢᱮᱱᱟᱜ ᱠᱚᱣᱟ ᱥᱟᱱᱛᱟᱲ, ᱡᱷᱚᱛᱚ ᱦᱚᱲ, ᱡᱤᱞᱟ ᱯᱚᱨᱤᱥᱚᱫ ᱪᱮᱭᱟᱨᱢᱮᱱ ᱢᱮᱱᱟᱜ ᱠᱚᱣᱟ ᱥᱟᱱᱛᱟᱲ᱾ ᱪᱮᱫ ᱵᱤᱱ ᱢᱮᱛᱟ ᱠᱚᱣᱟ ᱱᱤᱛ ᱵᱷᱳᱨ ᱯᱮᱥᱟ ᱠᱷᱟᱹᱛᱤᱨ ᱩᱱᱟᱹᱜ ᱟᱭᱳ ᱠᱚ ᱵᱟᱵᱟ ᱠᱚ ᱠᱚ ᱨᱟᱜᱮᱫ? ᱢᱚᱭᱩᱨᱵᱷᱚᱸᱡᱽ ᱨᱮᱫᱚ ᱟᱹᱫᱤᱵᱟᱹᱥᱤ ᱱᱮᱛᱟ ᱛᱟᱦᱮᱱ ᱠᱟᱛᱷᱟ, ᱠᱤᱱᱛᱩ ᱱᱚᱰᱮ ᱫᱚ ᱟᱹᱫᱤᱵᱟᱹᱥᱤ ᱱᱮᱛᱟ ᱫᱚ ᱵᱟᱹᱱᱩᱜ ᱠᱚᱣᱟ᱾ ᱵᱤᱡᱮᱰᱤ ᱢᱮᱱᱟᱭᱟ, ᱵᱤᱡᱮᱯᱤ ᱢᱮᱱᱟᱭᱟ, ᱠᱚᱝᱜᱨᱮᱥ ᱢᱮᱱᱟᱭᱟ, ᱪᱤᱞᱤ ᱛᱮᱫ ᱠᱚᱪᱚ ᱢᱮᱱᱟᱜ ᱠᱚᱣᱟ᱾ ᱵᱤᱡᱮᱯᱤ ᱨᱤᱱ, ᱠᱚᱝᱜᱨᱮᱥ ᱨᱤᱱ ᱠᱤ ᱟᱨ ᱡᱟᱦᱟᱸ ᱨᱤᱱ, ᱩᱱᱠᱩ ᱫᱚ ᱥᱟᱹᱠᱲᱤ ᱡᱟᱞ ᱥᱮᱛᱟ᱾ ᱯᱮᱥᱟ ᱰᱤᱥᱴᱨᱤᱠᱴ ᱠᱟᱣᱩᱱᱥᱤᱞ ᱢᱚᱭᱩᱨᱵᱷᱚᱸᱡᱽ ᱩᱫᱽᱲᱟᱹ ᱯᱟᱥᱴᱟ ᱠᱷᱚᱱ ᱛᱮᱦᱮᱧ 30 ᱡᱩᱱ ᱦᱩᱞ ᱢᱟᱦᱟ ᱠᱚ ᱢᱟᱱᱟᱣ ᱟᱠᱟᱫᱼᱟ᱾ ᱩᱫᱽᱲᱟᱹ ᱨᱮᱱᱟᱝ ᱱᱟᱜᱽᱯᱟᱲ ᱨᱮᱱᱟᱝ ᱚᱯᱷᱤᱥ ᱨᱮ ᱥᱮᱛᱟᱜ ᱵᱟᱹᱥᱭᱟᱹᱢ ᱵᱮᱲᱟ ᱢᱚᱭᱩᱨᱵᱷᱚᱸᱡᱽ, ᱠᱮᱣᱚᱱᱡᱷᱚᱨ ᱮᱢᱟᱱ ᱠᱚᱨᱮᱱ ᱡᱟᱦᱟᱸ ᱛᱤᱱᱟᱹᱜ ᱯᱮᱥᱟ ᱜᱨᱟᱢᱚ ᱥᱚᱵᱷᱟ ᱵᱮᱨᱮᱫ ᱟᱠᱟᱱᱟ, ᱚᱱᱟ ᱠᱚᱨᱮᱱ ᱢᱩᱬᱩᱛᱟᱱ ᱦᱚᱲ ᱠᱚ ᱪᱮ ᱟᱹᱜᱩᱣᱟᱹᱱ ᱠᱚ ᱠᱚ ᱥᱮᱴᱮᱨ ᱞᱮᱱᱟ᱾ ᱤᱱᱟᱹ ᱛᱟᱭᱚᱢ ᱢᱤᱫ ᱢᱤᱪᱷᱤᱞ ᱥᱟᱯᱲᱟᱣ ᱞᱮᱱᱟ, ᱡᱟᱦᱟᱸ ᱫᱚ ᱱᱟᱜᱽᱯᱟᱲ ᱯᱮᱥᱟ ᱚᱯᱷᱤᱥ ᱠᱷᱚᱱ᱾ ᱱᱟᱜᱽᱯᱟᱲ ᱯᱮᱥᱟ ᱚᱯᱷᱤᱥ ᱠᱷᱚᱱ ᱢᱤᱫ ᱢᱤᱪᱷᱤᱞ ᱨᱮ ᱥᱟᱭ ᱥᱟᱭ ᱦᱚᱲ ᱠᱚ ᱥᱮᱞᱮᱫ ᱞᱮᱱᱟ ᱟᱨ ᱚᱱᱟ ᱢᱤᱪᱷᱤᱞ ᱫᱚ ᱥᱮᱴᱮᱨ ᱞᱮᱱᱟ ᱩᱫᱽᱲᱟᱹ ᱨᱮᱭᱟᱜ ᱥᱚᱵ ᱠᱚᱞᱮᱠᱴᱚᱨ ᱚᱯᱷᱤᱥ ᱨᱮ᱾ ᱟᱨ ᱚᱱᱟ ᱥᱚᱵ ᱠᱚᱞᱮᱠᱴᱚᱨ ᱚᱯᱷᱤᱥ ᱨᱮ ᱥᱚᱵ ᱠᱚᱞᱮᱠᱴᱚᱨ ᱠᱮ ᱢᱤᱫ ᱢᱮᱢᱳᱨᱟᱱᱰᱟᱢ ᱠᱚ ᱮᱢᱟᱫᱮ ᱛᱟᱦᱮᱸᱫ ᱟᱨ ᱚᱱᱟᱨᱮ ᱯᱮᱥᱟ ᱰᱤᱥᱴᱨᱤᱠᱴ ᱠᱟᱣᱩᱱᱥᱤᱞ ᱥᱮᱠᱨᱮᱴᱟᱨᱤ ᱥᱨᱤᱫᱷᱚᱨ ᱢᱩᱨᱢᱩ, ᱯᱨᱮᱥᱤᱰᱮᱱᱴ ᱟᱨ ᱮᱢᱟᱱ ᱠᱚ ᱥᱮᱞᱮᱫ ᱠᱚ ᱛᱟᱦᱮᱸ ᱞᱮᱱᱟ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚ ᱧᱮᱞᱟ, ᱡᱟᱦᱟᱸ ᱫᱚ ᱡᱚᱜᱽᱫᱤᱥ ᱢᱩᱨᱢᱩ ᱛᱤᱠᱤᱱᱟᱜ ᱨᱤᱯᱳᱨᱴ᱾ ᱡᱚᱦᱟᱨ ᱫᱤᱥᱚᱢ ᱯᱮᱲᱟ, ᱱᱚᱣᱟ ᱦᱩᱭᱩᱜ ᱠᱟᱱᱟ ᱳᱰᱤᱥᱟ ᱨᱮᱭᱟᱜ ᱢᱚᱭᱩᱨᱵᱷᱚᱸᱡᱽ ᱰᱤᱥᱴᱨᱤᱠᱴ ᱩᱫᱽᱲᱟ ᱨᱮ ᱛᱮᱦᱮᱧ ᱟᱭᱳ ᱠᱚ, ᱵᱟᱵᱟ ᱠᱚ, ᱢᱟᱹᱡᱷᱤ, ᱯᱟᱨᱟᱱᱤᱠ ᱥᱟᱱᱟᱢ ᱠᱚᱠᱚ ᱦᱮᱡ ᱟᱠᱟᱱᱟ ᱥᱚᱵ ᱠᱚᱞᱮᱠᱴᱚᱨ ᱚᱯᱷᱤᱥ ᱥᱟᱢᱱᱟ ᱨᱮ᱾ ᱦᱟᱴᱟᱜ ᱪᱟᱞᱟᱣᱤᱡ ᱡᱟᱦᱟᱸᱭ ᱥᱤᱨᱫᱷᱚᱨ ᱜᱚᱢᱠᱮ ᱛᱤᱠᱤᱱ ᱞᱤᱧ ᱠᱩᱞᱤ ᱠᱤᱱᱟ᱾ ᱜᱚᱢᱠᱮ, ᱞᱟᱹᱭ ᱟᱹᱵᱤᱱ, ᱛᱮᱦᱮᱧ ᱦᱩᱞ ᱢᱟᱦᱟ ᱨᱮ ᱱᱩᱱᱟᱹᱜ ᱰᱷᱮᱨ ᱥᱟᱭ ᱥᱟᱭ ᱢᱟᱹᱡᱷᱤ, ᱢᱚᱬᱮ ᱦᱚᱲ, ᱯᱟᱨᱟᱱᱤᱠ ᱟᱹᱜᱩ ᱠᱟᱛᱮ ᱵᱤᱱ ᱦᱮᱡ ᱟᱠᱟᱱᱟ, ᱞᱟᱹᱭ ᱟᱹᱵᱤᱱ᱾ ᱦᱳᱭ, ᱞᱟᱹᱭ ᱟᱹᱞᱤᱧ, ᱱᱚᱣᱟ ᱫᱚ ᱱᱚᱣᱟ ᱞᱮᱠᱟᱱ ᱠᱟᱛᱷᱟ ᱠᱟᱱᱟ᱾ ᱟᱹᱞᱤᱧ ᱢᱟ ᱱᱟᱦᱟᱜ ᱯᱮᱥᱟ ᱰᱤᱥᱴᱨᱤᱠᱴ ᱠᱟᱣᱩᱱᱥᱤᱞ ᱥᱮᱠᱨᱮᱴᱟᱨᱤ ᱠᱟᱱᱟᱞᱤᱧ, ᱢᱟᱱᱮ ᱯᱮᱥᱟ ᱯᱟᱦᱴᱟ ᱠᱷᱚᱱᱟᱜ᱾ ᱛᱚ ᱱᱚᱰᱮ ᱫᱚ ᱱᱚᱣᱟ ᱠᱟᱛᱷᱟ ᱦᱩᱭ ᱟᱠᱟᱱᱟ, ᱡᱮᱦᱮᱛᱩ ᱱᱚᱰᱮ ᱢᱤᱫᱴᱮᱱ ᱯᱮᱥᱟ ᱠᱚᱢᱤᱴᱤ ᱵᱮᱱᱟᱣ ᱟᱠᱟᱱᱟ, ᱛᱚ ᱯᱮᱥᱟ ᱠᱚᱢᱤᱴᱤ ᱡᱩᱫᱤ ᱵᱮᱱᱟᱣ ᱟᱠᱟᱱᱟ, ᱯᱮᱥᱟ ᱠᱚᱢᱤᱴᱤ ᱠᱷᱚᱱᱟᱜ ᱛᱮᱦᱮᱧ ᱟᱵᱚᱨᱮᱱ ᱯᱩᱨᱵᱚ ᱯᱩᱨᱩᱥ ᱡᱟᱦᱟᱸᱭ ᱠᱚ ᱢᱮᱛᱟ ᱠᱚ ᱠᱟᱱᱟ ᱦᱟᱯᱲᱟᱢ ᱠᱚ, 1855 ᱨᱮ ᱡᱟᱦᱟᱸ ᱥᱤᱯᱟᱦᱤ ᱵᱤᱫᱽᱨᱳᱦᱚ ᱢᱟᱲᱟᱝ ᱨᱮᱭᱟᱜ ᱠᱟᱛᱷᱟ, ᱛᱤᱱ ᱡᱚᱠᱷᱟ ᱥᱤᱫᱚ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱡᱮᱛᱮ ᱠᱚ ᱢᱤᱫᱴᱟᱝ ᱦᱩᱞ ᱠᱚ ᱛᱮᱭᱟᱨ ᱞᱮᱫᱟ ᱤᱝᱨᱮᱡᱽ ᱵᱤᱨᱩᱫᱽ ᱨᱮ, ᱚᱨᱛᱷᱟᱛ ᱚᱱᱱᱭᱟᱭ ᱵᱤᱨᱩᱫᱽ ᱨᱮ ᱡᱟᱦᱟᱸ ᱦᱩᱞ ᱠᱚ ᱵᱮᱱᱟᱣ ᱞᱮᱫᱟ, ᱚᱱᱟᱜᱮ 1855 30 ᱡᱩᱱ ᱨᱮ ᱮᱛᱚᱦᱚᱵ ᱞᱮᱱᱟ᱾ ᱛᱮᱦᱮᱧ ᱚᱱᱟ ᱦᱩᱞ ᱫᱤᱱ ᱜᱮ ᱛᱮᱦᱮᱧ ᱢᱟᱱᱮ ᱚᱱᱱᱭᱟᱭ ᱵᱤᱨᱩᱫᱽ ᱨᱮ ᱱᱭᱟᱭ ᱨᱮᱱᱟᱜ ᱟᱸᱥ ᱫᱚᱦᱚ ᱠᱟᱛᱮ ᱛᱮᱦᱮᱧ ᱱᱚᱣᱟ ᱯᱮᱥᱟ ᱠᱚᱢᱤᱴᱤ ᱛᱚᱨᱚᱯ ᱠᱷᱚᱱᱟᱜ ᱟᱵᱚ ᱛᱮᱦᱮᱧ ᱟᱨ ᱢᱤᱫᱴᱮᱱ ᱠᱟᱛᱷᱟ ᱧᱮᱞᱚᱜ ᱠᱟᱱᱟ, ᱳᱰᱤᱥᱟ ᱨᱮ ᱱᱤᱛ ᱵᱷᱳᱨ ᱯᱮᱥᱟ ᱟᱹᱭᱤᱱ ᱵᱟᱭ ᱞᱟᱹᱜᱩ ᱟᱠᱟᱱᱟ, ᱚᱱᱟ ᱤᱫᱤ ᱠᱟᱛᱮ ᱪᱮᱫ ᱵᱤᱱ ᱢᱮᱱᱟ? ᱱᱚᱰᱮ ᱢᱤᱫᱴᱟᱝ ᱠᱟᱛᱷᱟ ᱟᱸᱡᱚᱢ ᱵᱤᱱ, ᱥᱴᱮᱴ ᱜᱚᱵᱷᱚᱨᱱᱢᱮᱱᱴ ᱳᱰᱤᱥᱟ ᱮᱵᱚᱝ ᱡᱤᱞᱟᱯᱟᱲ ᱢᱚᱭᱩᱨᱵᱷᱚᱸᱡᱽ ᱟᱹᱞᱤᱧ ᱯᱮᱥᱟ ᱤᱢᱯᱞᱤᱢᱮᱱᱴ ᱞᱟᱹᱜᱤᱫ ᱛᱮ ᱰᱟᱭᱨᱮᱠᱴ ᱚᱞ ᱠᱟᱛᱮ ᱮᱢ ᱟᱠᱟᱫ ᱞᱤᱧᱟᱹ᱾ ᱛᱚ ᱱᱚᱣᱟ ᱠᱟᱛᱷᱟ ᱱᱚᱰᱮ ᱵᱟᱰᱟᱭ ᱫᱚᱨᱠᱟᱨ᱾ ᱛᱚ ᱱᱚᱰᱮ ᱡᱚᱛᱚ ᱠᱚ ᱮᱴᱟᱜ ᱮᱴᱟᱜ ᱥᱚᱝᱜᱚᱴᱷᱚᱱ ᱠᱚ ᱠᱚᱨᱟᱣᱮᱫᱼᱟ, ᱡᱟᱦᱟᱸ ᱫᱟᱨᱟᱭ ᱠᱤ ᱦᱚᱲ ᱠᱚᱠᱚ ᱦᱟᱱᱛᱮ ᱱᱟᱛᱮ ᱠᱚ ᱪᱤᱱᱵᱷᱤᱱ ᱪᱟᱵᱟᱭᱮᱫ ᱠᱚᱣᱟ᱾ ᱵᱷᱟᱨᱚᱛ ᱨᱮᱭᱟᱜ ᱥᱚᱝᱵᱤᱫᱷᱟᱱ ᱢᱩᱛᱟᱵᱚᱠ ᱱᱚᱣᱟ ᱫᱤᱥᱚᱢ ᱨᱤᱱ ᱡᱤᱵᱚ ᱡᱚᱱᱛᱩ ᱠᱷᱚᱱ ᱮᱦᱚᱵ ᱠᱟᱛᱮ ᱡᱚᱛᱚ ᱢᱟᱹᱱᱢᱤ ᱠᱷᱚᱱ ᱮᱦᱚᱵ ᱠᱟᱛᱮ ᱱᱚᱣᱟ ᱫᱷᱚᱨᱟ ᱯᱨᱤᱥᱴᱷᱚ ᱮᱦᱚᱵ ᱠᱟᱛᱮ ᱡᱚᱛᱚᱣᱟᱜ ᱥᱩᱨᱚᱠᱠᱷᱟ ᱢᱮᱱᱟᱜᱼᱟ᱾ ᱛᱚ ᱱᱚᱣᱟ ᱫᱚ ᱦᱩᱭᱩᱜ ᱠᱟᱱᱟ ᱯᱷᱤᱯᱛᱷ ᱥᱤᱰᱩᱞ ᱨᱮᱭᱟᱜ ᱵᱮᱵᱚᱥᱛᱷᱟ ᱚᱱᱩᱥᱟᱨᱮ ᱡᱩᱫᱤ ᱟᱹᱵᱤᱱ ᱵᱤᱱ ᱪᱟᱞᱟᱜᱼᱟ ᱥᱚᱨᱠᱟᱨᱤ ᱛᱚᱨᱤᱠᱟ ᱡᱟᱦᱟᱸ ᱠᱚ ᱢᱮᱱᱮᱜᱼᱟ᱾ ᱛᱮᱦᱮᱧ ᱩᱛᱛᱚᱨ ᱫᱚᱠᱠᱷᱤᱱ ᱯᱩᱨᱩᱵ ᱯᱚᱪᱷᱤᱢ ᱠᱷᱟᱹᱞᱤ ᱥᱟᱱᱛᱟᱲ, ᱢᱩᱠᱷᱭᱚᱢᱚᱱᱛᱨᱤ ᱢᱮᱱᱟᱭᱟ ᱥᱟᱱᱛᱟᱲ, ᱨᱟᱥᱴᱨᱚᱯᱚᱛᱤ ᱢᱮᱱᱟᱭᱟ ᱥᱟᱱᱛᱟᱲ, ᱥᱚᱨᱯᱚᱧᱪ ᱢᱮᱱᱟᱜ ᱠᱚᱣᱟ ᱥᱟᱱᱛᱟᱲ, ᱣᱟᱨᱰ ᱢᱮᱢᱵᱟᱨ ᱢᱮᱱᱟᱜ ᱠᱚᱣᱟ ᱥᱟᱱᱛᱟᱲ, ᱡᱷᱚᱛᱚ ᱦᱚᱲ, ᱡᱤᱞᱟ ᱯᱚᱨᱤᱥᱚᱫ ᱪᱮᱭᱟᱨᱢᱮᱱ ᱢᱮᱱᱟᱜ ᱠᱚᱣᱟ ᱥᱟᱱᱛᱟᱲ᱾ ᱪᱮᱫ ᱵᱤᱱ ᱢᱮᱛᱟ ᱠᱚᱣᱟ ᱱᱤᱛ ᱵᱷᱳᱨ ᱯᱮᱥᱟ ᱠᱷᱟᱹᱛᱤᱨ ᱩᱱᱟᱹᱜ ᱟᱭᱳ ᱠᱚ ᱵᱟᱵᱟ ᱠᱚ ᱠᱚᱨᱟᱣ ᱜᱮ? ᱟᱪᱪᱷᱟ, ᱱᱚᱰᱮ ᱢᱤᱫᱴᱟᱝ ᱠᱟᱛᱷᱟ ᱞᱟᱹᱭ ᱜᱟᱱᱚᱜᱼᱟ, ᱱᱩᱠᱩ ᱡᱟᱦᱟᱸ ᱱᱮᱛᱟ ᱢᱚᱱᱛᱨᱤ ᱠᱚ ᱛᱮᱭᱟᱨ ᱟᱠᱟᱱᱟ, ᱱᱚᱰᱮ ᱢᱤᱫᱴᱟᱝ ᱠᱟᱛᱷᱟ ᱴᱷᱤᱠᱟᱹᱭ ᱵᱤᱱ ᱡᱮ ᱱᱚᱰᱮ ᱢᱚᱭᱩᱨᱵᱷᱚᱸᱡᱽ ᱫᱚ ᱯᱷᱤᱯᱛᱷ ᱥᱤᱰᱩᱞ ᱟᱹᱫᱤᱵᱟᱹᱥᱤ ᱵᱚᱦᱩᱲ ᱚᱧᱪᱚᱞ᱾ ᱟᱪᱪᱷᱟ, ᱢᱚᱭᱩᱨᱵᱷᱚᱸᱡᱽ ᱨᱮᱫᱚ ᱟᱹᱫᱤᱵᱟᱹᱥᱤ ᱱᱮᱛᱟ ᱛᱟᱦᱮᱱ ᱠᱟᱛᱷᱟ, ᱠᱤᱱᱛᱩ ᱱᱚᱰᱮ ᱫᱚ ᱟᱹᱫᱤᱵᱟᱹᱥᱤ ᱱᱮᱛᱟ ᱫᱚ ᱵᱟᱹᱱᱩᱜ ᱠᱚᱣᱟ᱾ ᱵᱤᱡᱮᱰᱤ ᱢᱮᱱᱟᱭᱟ, ᱵᱤᱡᱮᱯᱤ ᱢᱮᱱᱟᱭᱟ, ᱠᱚᱝᱜᱨᱮᱥ ᱢᱮᱱᱟᱭᱟ, ᱪᱤᱞᱤ ᱛᱮᱫ ᱠᱚᱪᱚ ᱢᱮᱱᱟᱜ ᱠᱚᱣᱟ᱾ ᱦᱮᱸᱫᱟᱭᱟ, ᱱᱚᱰᱮ ᱢᱟ ᱟᱹᱫᱤᱵᱟᱹᱥᱤ ᱵᱚᱦᱩᱲ ᱚᱧᱪᱚᱞ ᱠᱟᱱᱟ, ᱱᱚᱰᱮ ᱢᱟ ᱤᱞᱮᱠᱥᱚᱱ ᱢᱟ ᱵᱟᱝ ᱦᱩᱭᱩᱜᱼᱟ᱾ ᱥᱤᱞᱮᱠᱥᱚᱱ ᱫᱚᱨᱟ ᱱᱚᱰᱮ ᱢᱟᱹᱡᱷᱤ ᱢᱟᱯᱟᱧᱡᱤ ᱠᱚᱣᱟᱜ ᱟᱹᱭᱫᱟᱹᱨᱤ ᱛᱮ ᱪᱟᱹᱞᱩᱜᱼᱟ ᱱᱚᱣᱟ ᱵᱷᱟᱨᱚᱛ ᱫᱤᱥᱚᱢ, ᱚᱨᱛᱷᱟᱛ ᱱᱚᱣᱟ ᱢᱚᱭᱩᱨᱵᱷᱚᱸᱡᱽ ᱫᱤᱥᱚᱢ᱾ ᱮᱱᱛᱮ ᱨᱮᱦᱚᱸ ᱱᱩᱠᱩ ᱫᱚ ᱦᱩᱭᱩᱜ ᱠᱟᱱᱟ ᱠᱚ ᱡᱟᱦᱟᱸᱭ ᱠᱚ ᱢᱮᱛᱟ ᱠᱚ ᱠᱟᱱ ᱫᱚ ᱢᱟᱱᱮ ᱞᱟᱹᱠᱲᱤ, ᱚᱨᱛᱷᱟᱛ ᱵᱤᱡᱮᱯᱤ ᱨᱤᱱ, ᱠᱚᱝᱜᱨᱮᱥ ᱨᱤᱱ ᱠᱤ ᱟᱨ ᱡᱟᱦᱟᱸ ᱨᱤᱱ, ᱩᱱᱠᱩ ᱫᱚ ᱥᱟᱹᱠᱲᱤ ᱡᱟᱞ ᱥᱮᱛᱟ᱾ ᱱᱩᱠᱩ ᱫᱚ ᱟᱹᱫᱤᱵᱟᱹᱥᱤ ᱫᱚᱠᱚ ᱵᱟᱝ ᱠᱟᱱᱟ ᱜᱮᱭᱟ᱾ ᱟᱹᱫᱤᱵᱟᱹᱥᱤ ᱡᱩᱫᱤ ᱠᱚ ᱱᱮᱛᱟ ᱢᱚᱱᱛᱨᱤ ᱠᱚ, ᱢᱤᱫᱴᱟᱝ ᱱᱮᱛᱟ ᱢᱚᱱᱛᱨᱤ ᱠᱩᱞᱤ ᱵᱤᱱ ᱥᱮ, ᱥᱚᱝᱵᱤᱫᱷᱟᱱ ᱨᱮᱭᱟᱜ ᱚᱠᱟ ᱟᱹᱱᱟᱹᱨᱤ ᱛᱮ ᱟᱹᱵᱤᱱ ᱫᱚ ᱱᱚᱣᱟ ᱯᱚᱫᱚᱵᱤ ᱵᱤᱱ ᱧᱟᱢ ᱟᱠᱟᱫ? ᱛᱮᱦᱮᱧ ᱦᱟᱹᱵᱤᱡ ᱦᱚᱸ ᱵᱟᱠᱚ ᱵᱟᱲᱟᱭᱟ ᱱᱚᱣᱟ ᱠᱟᱛᱷᱟᱧ ᱠᱩᱞᱤ ᱞᱮᱫ ᱠᱚᱣᱟ᱾ ᱴᱷᱤᱠ ᱜᱮᱭᱟ ᱜᱚᱢᱠᱮ, ᱟᱞᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱚᱱᱠᱟ ᱜᱮ ᱟᱨ ᱢᱤᱫᱴᱟᱝ ᱢᱟᱹᱡᱷᱤ ᱵᱟᱵᱟ ᱴᱷᱮᱱ ᱞᱤᱧ ᱪᱟᱞᱟᱜᱼᱟ᱾ ᱫᱤᱥᱚᱢ ᱯᱮᱲᱟ, ᱟᱨᱦᱚᱸ ᱢᱤᱫᱴᱟᱝ ᱢᱟᱹᱡᱷᱤ ᱵᱟᱵᱟ ᱞᱤᱧ ᱟᱹᱜᱩ ᱟᱠᱟᱫᱮᱭᱟ᱾ ᱢᱟᱹᱡᱷᱤ ᱵᱟᱵᱟ, ᱞᱟᱹᱭ ᱟᱹᱵᱤᱱ, ᱛᱮᱦᱮᱧ ᱵᱷᱳᱨ ᱟᱸᱫᱟᱜ ᱛᱟᱣᱟ, ᱟᱸᱫᱟᱜ ᱨᱟᱯᱟᱜ ᱟᱹᱫᱤᱵᱟᱹᱥᱤ ᱦᱚᱲ, ᱟᱹᱵᱤᱱ ᱪᱮᱫ ᱵᱤᱱ, ᱥᱚᱢᱟᱡᱽ ᱨᱮᱱ ᱦᱚᱲ ᱪᱮᱫ ᱟᱵᱚᱣᱟᱜ ᱜᱮᱭᱟᱱ ᱵᱟᱹᱱᱩᱜᱼᱟ, ᱪᱮ ᱡᱩᱢᱤᱫ ᱵᱟᱹᱱᱩᱜᱼᱟ, ᱪᱮ ᱥᱤᱠᱠᱷᱤᱛ ᱵᱟᱹᱱᱩᱜᱼᱟ, ᱪᱮᱫ ᱛᱮᱵᱚ ᱚᱵᱷᱟᱵ ᱟᱠᱟᱱᱟ? ᱛᱮᱦᱮᱧ ᱵᱷᱳᱨ ᱟᱸᱫᱟᱜ ᱨᱟᱯᱟᱜᱚᱜ ᱠᱟᱱᱟ ᱵᱚ ᱥᱚᱵ ᱠᱚᱞᱮᱠᱴᱚᱨ ᱚᱯᱷᱤᱥ ᱨᱮ, ᱵᱤᱰᱤᱳ ᱚᱯᱷᱤᱥ ᱨᱮ, ᱛᱤᱱ ᱡᱚᱦᱚᱜ ᱫᱚ ᱥᱚᱲᱚᱠ ᱛᱟᱞᱟ ᱨᱮᱵᱚ ᱫᱩᱲᱩᱵ ᱠᱟᱱᱟ ᱟᱵᱚᱣᱟᱜ ᱱᱮᱭᱟᱭ ᱠᱷᱟᱹᱛᱤᱨ, ᱟᱵᱚᱣᱟᱜ ᱦᱚᱠ ᱠᱷᱟᱹᱛᱤᱨ᱾ ᱩᱱᱟᱹᱜ ᱫᱤᱱ ᱟᱨ ᱛᱤᱱᱟᱹᱜ ᱫᱤᱱ ᱵᱚ ᱛᱟᱦᱮᱱᱟ, ᱟᱹᱵᱤᱱ ᱞᱟᱹᱭ ᱵᱤᱱ? ᱟᱫᱚ ᱟᱵᱚ ᱢᱟ ᱱᱤᱛ ᱨᱮᱦᱚᱸ ᱵᱟᱵᱚ ᱪᱮᱛᱱᱟᱜ ᱠᱟᱱᱟ᱾ ᱟᱹᱰᱤ ᱜᱟᱱ ᱜᱮ ᱥᱤᱠᱠᱷᱤᱛ ᱯᱟᱲᱦᱟᱣ ᱠᱟᱛᱮ ᱨᱮᱦᱚᱸ ᱚᱱᱟ ᱫᱚ ᱦᱟᱸᱜ ᱵᱚᱱ ᱦᱤᱲᱤᱧ ᱟᱠᱟᱜᱼᱟ᱾ ᱟᱫᱚ ᱮᱴᱟᱜ ᱦᱚᱲᱟᱜ ᱠᱟᱛᱷᱟ ᱛᱮ ᱪᱟᱞᱟᱣ ᱠᱟᱛᱮ ᱟᱵᱚ ᱟᱹᱫᱤᱵᱟᱹᱥᱤ ᱠᱚᱵᱚᱱ ᱮᱴᱟᱜ ᱦᱚᱨ ᱛᱮᱵᱚᱱ ᱜᱚᱭᱚᱱᱮᱫ ᱠᱚᱣᱟ, ᱚᱱᱮ ᱚᱱᱟᱜᱮ ᱟᱹᱰᱤ ᱫᱩᱠ ᱨᱮᱱᱟᱜ ᱠᱟᱛᱷᱟ᱾ ᱟᱨ ᱚᱱᱟ ᱠᱚ ᱤᱫᱤᱛᱮ ᱵᱟᱹᱭ ᱵᱟᱹᱭ ᱛᱮ ᱦᱚᱲ ᱠᱚ ᱵᱩᱡᱷᱟᱹᱣ ᱧᱟᱢ ᱢᱟ ᱟᱨ ᱟᱵᱚᱣᱟᱜ ᱦᱚᱨ ᱛᱮᱠᱚ ᱛᱟᱲᱟᱢ ᱢᱟ᱾ ᱱᱚᱰᱮ ᱜᱮ ᱯᱮᱥᱟ ᱟᱹᱭᱤᱱ ᱛᱮ ᱟᱠᱚ ᱥᱩᱨᱚᱠᱠᱷᱟ ᱠᱚ ᱧᱟᱢ ᱫᱟᱲᱮᱭᱟᱜᱼᱟ᱾ ᱚᱱᱟᱜᱮ ᱟᱹᱰᱤ ᱟᱹᱞᱤᱧᱟᱜ ᱜᱟᱹᱦᱤᱨ ᱩᱭᱦᱟᱹᱨ᱾ ᱢᱟᱹᱡᱷᱤ ᱵᱟᱵᱟ, ᱢᱩᱪᱟᱹᱫ ᱨᱮ ᱟᱹᱵᱤᱱᱟᱜ ᱩᱯᱨᱩᱢ ᱵᱤᱱ ᱞᱟᱹᱭᱟ, ᱟᱹᱛᱩ ᱚᱠᱟᱨᱮ? ᱟᱹᱞᱤᱧ ᱫᱚ ᱨᱟᱢᱪᱚᱸᱫᱽᱨᱚ ᱦᱮᱢᱵᱨᱚᱢ, BDC ᱨᱤᱱᱤᱡ ᱵᱷᱟᱭᱤᱥ ᱯᱨᱮᱥᱤᱰᱮᱱᱴ ᱟᱨ ᱱᱟᱜᱽᱯᱟᱲ ᱴᱚᱞᱟ ᱛᱟᱹᱞᱤᱧ᱾ ᱦᱮᱸ ᱜᱚᱢᱠᱮ ᱠᱚ, ᱟᱹᱰᱤ ᱟᱹᱰᱤ ᱡᱚᱦᱟᱨ᱾ ᱱᱚᱣᱟ ᱵᱷᱤᱰᱤᱭᱳ ᱧᱮᱞ ᱟᱠᱟᱫ ᱛᱟᱦᱮᱱ ᱯᱮ᱾ ᱟᱹᱠᱤᱱᱟᱜ ᱢᱮᱱ, ᱥᱟᱱᱟᱢ ᱥᱟᱱᱛᱟᱲ ᱠᱚᱜᱮ ᱡᱩᱢᱤᱫ ᱵᱟᱝᱠᱷᱟᱱ ᱪᱮᱫ ᱦᱚᱸ ᱵᱟᱭ ᱜᱟᱱᱚᱜᱼᱟ᱾ ᱥᱟᱱᱟᱢ ᱠᱚ ᱡᱚᱦᱟᱨ᱾